ᱡᱚᱦᱟᱨ ᱜᱮ ᱜᱟᱛᱮ ᱠᱚ, ᱟᱯᱮ ᱯᱮ ᱧᱮᱞᱮᱫᱼᱟ ᱥᱟᱱᱟᱢ ᱥᱟᱸᱫᱮᱥ ᱥᱟᱶᱛᱮ ᱤᱧ ᱜᱮ ᱥᱤᱵ ᱥᱚᱝᱠᱚᱨ ᱢᱩᱨᱢᱩ᱾ ᱟᱨ ᱛᱮᱦᱮᱧ ᱟᱹᱰᱤ ᱫᱤᱱ ᱵᱟᱫ ᱨᱮ ᱟᱨᱦᱚᱸ ᱯᱷᱤᱨ ᱵᱷᱤᱰᱤᱭᱳ ᱨᱤᱧ ᱥᱚᱨᱴ ᱱᱚᱣᱟ ᱴᱚᱯᱤᱠᱥ ᱫᱚ ᱠᱟᱱᱟ, ᱟᱵᱚ ᱥᱟᱱᱛᱷᱟᱞ ᱨᱮᱱ ᱠᱚᱲᱟ ᱜᱤᱫᱽᱨᱟᱹ ᱠᱚ, ᱡᱩᱣᱟᱹᱱ ᱠᱚ ᱱᱤᱛᱚᱜ ᱪᱮᱫᱟᱜ ᱵᱚᱱ ᱛᱟᱭᱚᱢᱚᱜ ᱠᱟᱱᱟ? ᱟᱵᱚᱣᱟᱜ ᱛᱟᱭᱚᱢ ᱨᱮᱭᱟᱜ ᱮᱠ ᱜᱮ ᱢᱚᱠᱥᱚᱫ ᱫᱚ ᱱᱚᱣᱟ ᱜᱮ ᱠᱟᱱᱟ ᱡᱮ ᱟᱵᱚ ᱫᱚ ᱢᱮᱞᱟ ᱴᱷᱮᱞᱟ ᱟᱨ ᱯᱷᱩᱴᱵᱚᱞ ᱠᱷᱮᱞᱟ, ᱱᱚᱜᱼᱚ ᱱᱤᱭᱟᱹ ᱨᱮᱜᱮ ᱟᱵᱚ ᱮᱠᱟᱞᱛᱮ ᱵᱤᱡᱤ ᱢᱮᱱᱟᱜ ᱵᱚᱱᱟ, ᱢᱮᱞᱟ ᱴᱷᱮᱞᱟ ᱟᱨ ᱯᱷᱩᱴᱵᱚᱞ ᱠᱷᱮᱞᱟ ᱨᱮᱜᱮ᱾ ᱛᱤᱦᱤᱧ ᱟᱵᱚ ᱵᱩᱡᱽ ᱠᱟᱜ ᱢᱮ, ᱛᱤᱦᱤᱧ ᱱᱤᱛᱚᱜ ᱱᱚᱣᱟ ᱠᱟᱨᱛᱤᱠ ᱪᱟᱸᱫᱚ 5-6 ᱫᱤᱱ ᱦᱩᱭ ᱠᱟᱱᱟ, ᱟᱨ ᱱᱚᱣᱟ ᱠᱟᱨᱛᱤᱠ ᱟᱜᱷᱟᱲ ᱟᱵᱚᱣᱟᱜ ᱚᱠᱚᱭ ᱢᱮᱱ ᱡᱤᱱᱤᱥ ᱠᱟᱹᱢᱤ ᱟᱵᱚᱣᱟᱜ ᱟᱜᱷᱟᱲᱚᱜ ᱛᱟᱦᱮᱱᱟ, ᱟᱨ ᱱᱚᱣᱟ ᱚᱠᱛᱮ ᱨᱮ ᱯᱷᱩᱴᱵᱚᱞ ᱠᱷᱮᱞᱟ ᱟᱠᱚ ᱠᱚ ᱫᱚᱦᱚᱭᱮᱫ ᱠᱟᱱᱟ ᱱᱚᱣᱟ ᱟᱛᱳ ᱨᱮ᱾ ᱟᱵᱚ ᱚᱱᱟ ᱟᱛᱳ ᱨᱮᱱ ᱡᱩᱣᱟᱹᱱ ᱠᱚ ᱱᱩᱱᱟᱹᱜ ᱚᱸᱰᱮ ᱜᱚᱨᱵ ᱥᱟᱞᱟᱜ ᱠᱚ ᱫᱚᱦᱚᱭᱮᱫᱼᱟ, ᱜᱚᱨᱵ ᱥᱟᱞᱟᱜ ᱠᱚ ᱫᱚᱦᱚᱭᱮᱫᱼᱟ ᱡᱮ ᱵᱚᱞᱮ ᱮᱠᱫᱚᱢ ᱯᱩᱨᱟᱹ ᱚᱠᱚᱭ ᱛᱮ ᱩᱱᱠᱩᱣᱟᱜ, ᱟᱠᱚᱣᱟᱜ ᱡᱟᱦᱟᱸ ᱠᱚᱢᱤᱴᱤ ᱨᱮᱭᱟᱜ, ᱟᱠᱚᱣᱟᱜ ᱥᱚᱝᱜᱚᱴᱷᱚᱱ ᱨᱮᱭᱟᱜ ᱠᱚ ᱢᱟᱱᱮ ᱢᱤᱫᱴᱮᱱ ᱢᱚᱡᱽᱵᱩᱛ ᱞᱮᱠᱟᱛᱮ ᱠᱚ ᱱᱮᱵᱷᱟᱣᱟ, ᱚᱱᱟ ᱡᱤᱱᱤᱥ ᱟᱹᱰᱤ ᱟᱸᱴ ᱠᱚ ᱯᱷᱚᱞᱳᱭᱮᱫᱟ ᱚᱸᱰᱮ᱾ ᱟᱨ ᱱᱩᱱᱟᱹᱜ ᱩᱱᱠᱩ ᱚᱸᱰᱮ ᱥᱤᱧ ᱟᱨ ᱧᱤᱫᱟᱹ ᱚᱸᱰᱮ ᱠᱚ ᱛᱟᱦᱮᱱ ᱠᱟᱱᱟ ᱮᱠᱟᱞᱛᱮ, ᱟᱨ ᱯᱩᱨᱟᱹ 24 ᱜᱷᱚᱱᱴᱟ ᱚᱱᱟ ᱴᱟᱺᱰᱤ ᱨᱮ 4-5 ᱫᱤᱱ ᱚᱸᱰᱮ ᱠᱟᱹᱢᱤ ᱨᱮᱭᱟᱜ ᱩᱱᱠᱩ ᱟᱠᱚ ᱚᱱᱟ 4-5 ᱫᱤᱱ ᱚᱱᱟ ᱴᱟᱺᱰᱤ ᱨᱮ ᱵᱤᱡᱤ ᱠᱚ ᱛᱟᱦᱮᱱ ᱠᱟᱱᱟ, ᱟᱨ ᱟᱠᱚᱣᱟᱜ ᱠᱳᱱᱳ ᱦᱚᱸ ᱚᱱᱟᱨᱮ ᱯᱷᱩᱴᱵᱚᱞ ᱠᱷᱮᱞ ᱨᱮ ᱮᱠᱟᱞᱛᱮ ᱞᱟᱵᱷ ᱜᱮ ᱵᱟᱹᱱᱩᱜ ᱛᱟᱠᱚᱣᱟ᱾ ᱚᱠᱚᱭ ᱢᱮᱱ ᱡᱤᱱᱤᱥ ᱢᱮᱱᱠᱷᱟᱱ ᱚᱱᱟᱨᱮ ᱟᱢᱟᱜ ᱩᱯᱨᱟᱹᱱᱛᱤ ᱟᱢᱟᱜ ᱱᱚᱠᱥᱟᱱ ᱢᱮᱱᱟᱜᱼᱟ ᱡᱮ ᱞᱟᱵᱷ ᱵᱟᱹᱱᱩᱜᱼᱟ᱾ ᱱᱚᱝᱠᱟ ᱟᱠᱚᱣᱟᱜ, ᱟᱵᱚ ᱱᱚᱝᱠᱟᱱᱟᱜ ᱠᱚ ᱟᱭᱳᱡᱚᱱ ᱠᱮᱫ ᱠᱟᱱ ᱛᱟᱵᱚᱱᱟ ᱟᱵᱚ ᱯᱷᱩᱴᱵᱚᱞ ᱠᱷᱮᱞᱟ ᱨᱮ ᱱᱚᱝᱠᱟᱱ ᱠᱚᱲᱟ ᱠᱚ ᱱᱩᱱᱟᱹᱜ ᱡᱩᱣᱟᱹᱱ ᱠᱚ ᱟᱵᱚ ᱱᱩᱱᱟᱹᱜ ᱠᱚ ᱢᱟᱛᱟᱣ ᱠᱟᱱᱟ ᱡᱮ ᱵᱚᱞᱮ ᱟᱠᱚ ᱚᱸᱰᱮ ᱮᱠᱫᱚᱢ ᱱᱚᱠᱥᱟᱱ ᱜᱮ ᱵᱟᱠᱚ ᱧᱮᱞ ᱧᱟᱢ ᱮᱫᱟ ᱟᱠᱚᱣᱟᱜ᱾ ᱟᱠᱚ ᱚᱸᱰᱮ ᱥᱤᱨᱤᱯ ᱵᱟᱧᱪᱟᱜ ᱛᱟᱠᱚᱣᱟ ᱯᱩᱨᱟᱹ 5 ᱫᱤᱱ ᱟᱜᱟᱨ ᱢᱤᱫᱴᱮᱱ ᱯᱷᱩᱴᱵᱚᱞ ᱠᱷᱮᱞᱟ ᱠᱚ ᱟᱭᱳᱡᱚᱱᱮᱜᱼᱟ, ᱛᱚ ᱚᱱᱟ 5 ᱫᱤᱱ ᱨᱮ ᱟᱠᱚ ᱢᱤᱫᱴᱮᱱ ᱯᱷᱩᱴᱵᱚᱞ ᱨᱮᱭᱟᱜ ᱫᱟᱢ ᱵᱟᱧᱪᱟᱜ ᱛᱟᱠᱚᱣᱟ, ᱟᱨ ᱢᱤᱫ ᱫᱤᱱ ᱠᱚ ᱥᱩᱲᱟᱹᱭᱟ ᱟᱨ ᱯᱩᱨᱟᱹ ᱢᱚᱡᱽ ᱛᱮᱠᱚ ᱡᱚᱢ ᱧᱩᱭᱟᱠᱚ ᱟᱨ ᱠᱚ ᱧᱩᱭᱟ ᱟᱨ ᱟᱹᱰᱤ ᱠᱩᱥᱤ ᱨᱟᱹᱥᱠᱟᱹ ᱥᱟᱞᱟᱜ ᱮᱠᱫᱚᱢ ᱵᱚᱞᱮ ᱢᱚᱡᱽ ᱜᱮᱞᱮ ᱯᱟᱨᱚᱢ ᱠᱮᱜᱼᱟ᱾ ᱟᱨᱦᱚᱸ ᱨᱟᱹᱥᱠᱟᱹ, ᱟᱨᱦᱚᱸ ᱢᱤᱫᱴᱮᱱ ᱫᱩᱠ ᱨᱮᱭᱟᱜ ᱠᱟᱛᱷᱟ ᱫᱚ ᱱᱚᱣᱟ ᱡᱮ ᱟᱵᱚᱨᱮᱱ ᱡᱟᱦᱟᱸ ᱜᱚ-ᱵᱟᱵᱟ ᱦᱮᱱᱟᱜ ᱠᱚᱣᱟ, ᱩᱱᱠᱩ ᱜᱚ-ᱵᱟᱵᱟ ᱦᱚᱸ ᱚᱱᱟ ᱟᱰᱮ ᱴᱚᱞᱟ ᱨᱮ ᱡᱩᱣᱟᱹᱱ ᱠᱚ ᱡᱩᱫᱤ ᱟᱜᱟᱨ ᱚᱱᱛᱮ ᱫᱟᱬᱟ ᱵᱟᱲᱟᱢ ᱪᱟᱞᱟᱣ ᱞᱮᱱᱠᱷᱟᱱ, "ᱵᱮᱴᱟ, ᱱᱤᱭᱟᱹ ᱫᱤᱱ ᱦᱤᱞᱳᱜ ᱫᱚᱞᱮ ᱯᱷᱟᱭᱱᱮᱞ ᱫᱟ, ᱵᱟᱯᱮ ᱦᱤᱡᱩᱜᱼᱟ ᱧᱮᱧᱮᱞ ᱫᱚ? ᱱᱚᱣᱟ ᱦᱤᱞᱳᱜ ᱯᱷᱩᱴᱵᱚᱞ ᱞᱮ ᱯᱷᱟᱭᱱᱮᱞ ᱫᱟ, ᱟᱞᱮ ᱵᱮᱴᱟ ᱛᱟᱠᱚ ᱜᱮ ᱚᱱᱟᱨᱮ ᱢᱟᱨᱟᱝ ᱢᱟᱨᱟᱝ, ᱢᱟᱱᱮ ᱵᱮᱴᱟ ᱛᱟᱠᱚ ᱜᱮ ᱚᱱᱟ ᱠᱷᱮᱞ ᱢᱟᱠᱚ ᱫᱚᱦᱚ ᱟᱠᱟᱫ ᱪᱚ, ᱦᱤᱡᱩᱜ ᱯᱮ ᱢᱤᱫ ᱫᱤᱱ ᱧᱮᱞ ᱛᱟᱵᱚᱱ ᱯᱮ᱾" ᱛᱚ ᱱᱚᱜᱼᱚ ᱱᱚᱝᱠᱟ ᱩᱱᱠᱩ ᱨᱮᱱ ᱜᱚ-ᱵᱟᱵᱟ ᱦᱚᱸ ᱱᱚᱝᱠᱟ ᱠᱚ ᱦᱩᱫᱤᱥ ᱛᱟᱦᱮᱱᱟ᱾ ᱟᱨ ᱮᱴᱟᱜ ᱡᱟᱹᱛᱤ ᱫᱚ, ᱮᱴᱟᱜ ᱡᱟᱹᱛ ᱫᱚ ᱟᱵᱚ ᱚᱱᱟ ᱡᱟᱦᱟᱸ ᱵᱚᱱ ᱟᱭᱳᱡᱚᱱᱮᱜᱼᱟ, ᱟᱵᱚ ᱡᱟᱦᱟᱸ ᱵᱚᱱ ᱠᱩᱨᱩᱢᱩᱴᱩᱭᱮᱫᱟ, ᱩᱱᱠᱩ ᱟᱵᱚ ᱵᱚᱱ ᱥᱟᱵ ᱥᱟᱢᱴᱟᱣ ᱟᱠᱚ ᱠᱟᱱᱟ, ᱚᱱᱟᱨᱮ ᱩᱱᱠᱩ ᱟᱠᱚ ᱫᱚᱠᱟᱱ ᱠᱚ ᱠᱷᱩᱞᱟᱹᱣᱟ ᱟᱨ ᱚᱸᱰᱮ ᱢᱤᱫ ᱫᱤᱱ ᱨᱮ ᱢᱤᱢᱤᱫ ᱦᱟᱡᱟᱨ ᱠᱚ ᱠᱟᱢᱟᱣᱟ, ᱡᱟᱦᱟᱸ ᱫᱚ 5 ᱫᱤᱱ ᱨᱮ 5000 ᱴᱟᱠᱟ ᱠᱚ ᱠᱟᱢᱟᱣ ᱡᱚᱝ ᱠᱟᱱᱟ, ᱚᱱᱟ ᱠᱷᱚᱱ ᱦᱚᱸ ᱵᱟᱹᱲᱛᱤ ᱠᱚ ᱠᱟᱢᱟᱣ ᱡᱚᱝ ᱠᱟᱱᱟ᱾ ᱟᱨ ᱟᱵᱚ ᱫᱚ ᱟᱵᱚᱣᱟᱜ ᱥᱤᱨᱤᱯ ᱱᱚᱠᱥᱟᱱ ᱪᱷᱟᱲᱟ ᱟᱨ ᱮᱴᱟᱜ ᱪᱮᱫ ᱜᱮ ᱵᱟᱹᱱᱩᱜᱼᱟ᱾ ᱛᱚ ᱡᱤᱭᱚᱱ ᱠᱚ ᱱᱩᱱᱟᱹᱜ ᱟᱵᱚ ᱨᱤᱠᱥ ᱵᱚᱱ ᱦᱟᱛᱟᱣ ᱮᱫᱟ ᱡᱮ ᱚᱠᱟ ᱡᱟᱭᱜᱟ ᱨᱮ ᱨᱤᱠᱥ ᱵᱚᱱ ᱦᱟᱛᱟᱣᱟ, ᱡᱟᱦᱟᱸ ᱨᱮᱫᱚ ᱟᱵᱚᱣᱟᱜ ᱱᱚᱠᱥᱟᱱ ᱢᱮᱱᱟᱜᱼᱟ, ᱡᱟᱦᱟᱸ ᱡᱟᱭᱜᱟ ᱨᱮ ᱟᱵᱚᱣᱟᱜ ᱱᱚᱠᱥᱟᱱ ᱢᱮᱱᱟᱜᱼᱟ, ᱚᱱᱠᱟᱱ ᱡᱟᱭᱜᱟ ᱨᱮ ᱩᱱᱠᱩ ᱨᱤᱠᱥ ᱠᱚ ᱦᱟᱛᱟᱣ ᱮᱫᱟ᱾ ᱟᱨ ᱡᱟᱦᱟᱸ ᱴᱷᱮᱡ ᱞᱟᱵᱷ ᱢᱮᱱᱟᱜᱼᱟ, ᱟᱵᱚᱣᱟᱜ ᱜᱟᱯᱟ ᱫᱤᱱ ᱟᱱᱮ ᱣᱟᱞᱟ ᱯᱤᱲᱦᱤ ᱟᱵᱚᱣᱟᱜ ᱢᱚᱡᱽᱵᱩᱛᱚᱜᱼᱟ, ᱚᱱᱠᱟᱱ ᱡᱟᱭᱜᱟ ᱨᱮ ᱨᱤᱠᱥ᱾ ᱡᱮᱢᱚᱱ ᱢᱤᱫᱴᱮᱱ ᱵᱤᱡᱽᱱᱮᱥ, ᱟᱜᱟᱨ 10,000 ᱴᱟᱠᱟᱢ ᱞᱟᱜᱟᱣ ᱠᱮᱜᱼᱟ, ᱚᱱᱟᱨᱮ ᱨᱤᱠᱥ ᱢᱮᱱᱟᱜᱼᱟ, ᱮᱨ ᱥᱟᱞᱟ ᱪᱤᱠᱟᱹ ᱦᱚᱪᱚᱭᱟ, ᱱᱚᱠᱥᱟᱱᱚᱜ ᱟᱹᱧ, ᱪᱤᱠᱟᱹᱜ ᱟᱹᱧ, ᱦᱮᱸ, ᱚᱠᱚᱭ ᱚᱸᱰᱮ ᱫᱩᱲᱩᱵ ᱮ ᱛᱟᱦᱮᱱᱟ, ᱥᱟᱨᱟᱫᱤᱱ ᱫᱩᱲᱩᱵ ᱛᱟᱦᱮᱱᱟ, ᱢᱤᱫ ᱫᱤᱱ ᱦᱚᱸ ᱫᱟᱬᱟ ᱜᱟᱛᱮᱜ ᱵᱟᱢ ᱧᱟᱢᱟ᱾ ᱛᱚ ᱚᱸᱰᱮ ᱫᱚ ᱨᱤᱠᱥ ᱵᱟᱭ ᱦᱟᱛᱟᱣᱟ, ᱢᱮᱱᱠᱷᱟᱱ ᱨᱤᱠᱥ ᱚᱠᱟ ᱴᱷᱮᱡ ᱦᱟᱛᱟᱣᱟ? ᱡᱟᱦᱟᱸ ᱴᱷᱮᱡ ᱟᱭᱟᱜ ᱱᱚᱠᱥᱟᱱ ᱢᱮᱱᱟᱜᱼᱟ᱾ ᱚᱠᱟ ᱴᱷᱮᱡ? ᱡᱟᱦᱟᱸ ᱫᱚ ᱢᱮᱞᱟ ᱠᱚᱢᱤᱴᱤ, ᱢᱮᱞᱟ ᱠᱚᱢᱤᱴᱤ ᱟᱵᱚ ᱟᱹᱫᱤᱵᱟᱹᱥᱤ ᱡᱩᱣᱟᱹᱱ ᱠᱚᱲᱟ ᱠᱩᱲᱤ ᱜᱮ ᱚᱱᱟ ᱨᱮᱦᱚᱸ, ᱟᱨ ᱡᱟᱦᱟᱸ ᱯᱷᱩᱴᱵᱚᱞ ᱠᱷᱮᱞ ᱢᱮᱱᱟᱜᱼᱟ, ᱚᱱᱟ ᱨᱮᱦᱚᱸ ᱟᱹᱫᱤᱵᱟᱹᱥᱤ ᱡᱩᱣᱟᱹᱱ ᱠᱚᱲᱟ ᱠᱩᱲᱤ ᱜᱮ, ᱱᱚᱣᱟ ᱨᱮ ᱠᱩᱲᱤ ᱫᱚ ᱵᱟᱝᱟ, ᱠᱚᱲᱟ ᱠᱚ᱾ ᱛᱚ ᱚᱱᱟᱨᱮ ᱟᱠᱚ ᱦᱚᱸ ᱮᱠᱫᱚᱢ ᱯᱩᱨᱟᱹ ᱢᱟᱱᱮ ᱮᱠᱟᱞᱛᱮ ᱚᱱᱟ ᱥᱚᱢᱚᱭ, ᱟᱨ ᱚᱸᱰᱮ ᱱᱚᱝᱠᱟ ᱠᱚ ᱵᱷᱟᱥᱚᱱ ᱵᱟᱡᱤᱭᱟ, ᱩᱱᱠᱩ ᱵᱷᱟᱥᱚᱱ ᱵᱟᱡᱤᱢ ᱟᱸᱡᱚᱢ ᱞᱮᱠᱷᱟᱱ ᱯᱟᱥᱮᱡ ᱟᱢ ᱦᱚᱸᱢ ᱞᱟᱸᱫᱟᱭᱟᱢ ᱥᱮ ᱢᱮᱱᱟᱢ ᱵᱷᱟᱵᱽᱱᱟ, ᱟᱨᱮ ᱵᱟᱵᱟ, ᱢᱟᱱᱮ ᱱᱚᱝᱠᱟ ᱠᱚ ᱢᱮᱱ ᱦᱚᱪᱚᱭᱟ ᱡᱮ ᱵᱚᱞᱮ ᱩᱱᱠᱩ ᱠᱷᱤᱞᱟᱲᱤ ᱡᱟᱦᱟᱸ ᱠᱚ ᱦᱮᱡ ᱟᱠᱟᱱᱟ, ᱩᱱᱠᱩᱣᱟᱜ ᱥᱚᱢᱚᱭ ᱨᱮᱭᱟᱜ ᱢᱤᱫᱴᱮᱱ ᱢᱚᱦᱚᱛᱚ, ᱥᱚᱢᱚᱭ ᱨᱮᱭᱟᱜ ᱫᱟᱢ ᱩᱱᱠᱩ ᱠᱚ ᱩᱫᱩᱜ ᱟᱠᱚᱣᱟ, ᱵᱚᱞᱮ ᱢᱟ ᱩᱥᱟᱹᱨᱟ ᱯᱷᱮᱰᱚᱜ ᱯᱮ, ᱟᱨ ᱵᱟᱝᱠᱷᱟᱱ ᱟᱯᱮᱭᱟᱜ ᱥᱚᱢᱚᱭ ᱞᱮ ᱠᱟᱴᱟᱣ ᱛᱟᱯᱮᱭᱟ, ᱥᱚᱢᱚᱭ ᱫᱚ ᱟᱹᱰᱤ ᱫᱟᱢᱟᱱᱟ, ᱥᱚᱢᱚᱭ ᱫᱚ ᱵᱟᱭ ᱛᱟᱺᱜᱤ ᱢᱮᱭᱟ, ᱟᱨ ᱥᱚᱢᱚᱭ ᱟᱡ ᱛᱤᱱᱟᱹᱜ ᱮ ᱵᱮᱨᱵᱟᱫᱮᱫ ᱠᱟᱱᱟ, ᱥᱚᱢᱚᱭ ᱟᱡ ᱛᱤᱱᱟᱹᱜ ᱮ ᱚᱦᱮᱞᱱᱟᱭᱮᱫ ᱠᱟᱱᱟ, ᱚᱱᱟ ᱫᱚ ᱟᱡ ᱫᱚ ᱯᱟᱥᱮᱡ ᱵᱟᱭ ᱵᱟᱲᱟᱭᱟ᱾ ᱢᱮᱱᱠᱷᱟᱱ ᱥᱚᱢᱚᱭ ᱞᱟᱹᱜᱤᱫ ᱛᱮ ᱛᱤᱱᱟᱹᱜ ᱫᱟᱢᱟ, ᱛᱤᱱᱟᱹᱜ ᱠᱤᱢᱛᱤᱭᱟ, ᱚᱱᱟ ᱞᱟᱹᱜᱤᱫ ᱮᱴᱟᱜ ᱠᱷᱤᱞᱟᱲᱤ ᱩᱱᱠᱩᱭ ᱯᱟᱲᱦᱟᱣ ᱠᱚᱣᱟ᱾ ᱛᱚ ᱟᱵᱚ ᱡᱟᱦᱟᱸ ᱵᱚᱱ ᱠᱟᱹᱢᱤ ᱠᱟᱱᱟ, ᱠᱟᱹᱢᱤ ᱫᱚ ᱥᱟᱹᱨᱤᱜᱮ ᱫᱤᱠᱩ ᱛᱤᱱᱟᱹᱜ ᱠᱚ ᱠᱷᱟᱴᱟᱜ ᱠᱟᱱᱟ, ᱚᱱᱟ ᱠᱷᱚᱱ ᱵᱟᱹᱲᱛᱤ ᱵᱚᱱ ᱠᱷᱟᱴᱟᱜ ᱠᱟᱱᱟ, ᱢᱮᱱᱠᱷᱟᱱ ᱟᱵᱚ ᱨᱳᱡᱽᱜᱟᱨ ᱞᱟᱹᱜᱤᱫ ᱛᱮ ᱵᱟᱝᱵᱚᱱ ᱠᱟᱹᱢᱤᱭᱮᱫᱟ, ᱟᱨ ᱡᱟᱦᱟᱸ ᱨᱳᱡᱽᱜᱟᱨ ᱨᱮ ᱡᱟᱦᱟᱸ ᱟᱵᱚᱣᱟᱜ ᱞᱟᱵᱷ ᱢᱮᱱᱟᱜᱼᱟ, ᱚᱱᱠᱟᱱ ᱡᱟᱭᱜᱟ ᱨᱮ ᱵᱟᱵᱚᱱ ᱠᱟᱹᱢᱤᱭᱮᱫᱟ᱾ ᱯᱷᱩᱴᱵᱚᱞ ᱠᱷᱮᱞ ᱨᱮ ᱮᱠᱟᱞᱛᱮ ᱠᱚᱲᱟ ᱠᱚ ᱢᱟᱛᱟᱣ ᱠᱟᱱᱟ, ᱟᱨ ᱯᱷᱩᱴᱵᱚᱞ ᱠᱷᱮᱞ ᱛᱮ ᱟᱵᱚᱣᱟᱜ ᱠᱷᱟᱹᱞᱤ ᱱᱩᱠᱥᱟᱱ ᱜᱮ ᱱᱩᱠᱥᱟᱱ ᱢᱮᱱᱟᱜᱼᱟ᱾ ᱚᱸᱰᱮ ᱦᱟᱺᱰᱤ ᱡᱩᱫᱤ ᱟᱵᱚ ᱟᱹᱫᱤᱵᱟᱹᱥᱤ ᱟᱜᱟᱨ ᱡᱩᱫᱤ ᱜᱮ ᱢᱤᱫᱴᱮᱱ ᱨᱳᱡᱽᱜᱟᱨ ᱨᱮᱭᱟᱜ ᱡᱩᱫᱤ ᱟᱢ ᱥᱳᱨ ᱛᱮᱢ ᱧᱮᱞ ᱧᱟᱢᱟ, ᱦᱟᱺᱰᱤ ᱟᱹᱠᱷᱨᱤᱧ, ᱦᱟᱺᱰᱤ ᱟᱹᱠᱷᱨᱤᱧ᱾ ᱟᱨ ᱦᱟᱺᱰᱤ ᱟᱹᱠᱷᱨᱤᱧ ᱛᱮ ᱟᱵᱚᱣᱟᱜ ᱦᱚᱲᱢᱚ ᱡᱤᱣᱤ ᱛᱤᱱᱟᱹᱜ ᱱᱟᱥᱟᱣᱮᱜᱼᱟ, ᱟᱹᱠᱷᱨᱤᱧ ᱛᱮᱫᱚ ᱵᱟᱝᱟ, ᱟᱹᱰᱤ ᱦᱟᱺᱰᱤ ᱧᱩ ᱛᱮ ᱟᱵᱚᱣᱟᱜ ᱦᱚᱲᱢᱚ ᱡᱤᱣᱤ ᱛᱤᱱᱟᱹᱜ ᱱᱟᱥᱟᱣᱮᱜᱼᱟ, ᱚᱱᱟ ᱨᱮᱭᱟᱜ ᱯᱚᱨᱤᱱᱟᱢ ᱪᱮᱫ ᱦᱩᱭᱩᱜ ᱠᱟᱱᱟ? ᱢᱟᱱᱮ ᱱᱚᱝᱠᱟᱱ ᱱᱚᱝᱠᱟᱱ ᱜᱷᱚᱴᱱᱟ ᱦᱩᱭᱩᱜ ᱠᱟᱱᱟ, ᱡᱩᱣᱟᱹᱱ ᱡᱩᱣᱟᱹᱱ ᱠᱚᱲᱟ ᱠᱚ ᱜᱩᱡᱩᱜ ᱠᱟᱱᱟ, ᱡᱟᱦᱟᱸ ᱨᱮᱜᱮ ᱥᱩᱠᱨᱤ ᱞᱮᱠᱟ, ᱛᱩᱧ ᱥᱩᱠᱨᱤ ᱞᱮᱠᱟ ᱠᱚ ᱥᱚᱵᱚᱫ ᱜᱩᱡᱩᱜ ᱠᱟᱱᱟ᱾ ᱟᱨ ᱛᱟᱭᱚᱢ ᱛᱮ ᱚᱱᱟ ᱟᱛᱳ ᱨᱮ ᱩᱱᱠᱩᱣᱟᱜ ᱯᱚᱨᱤᱵᱟᱨ ᱨᱮ ᱟᱠᱚ ᱡᱟᱦᱟᱸ ᱵᱷᱟᱹᱭ ᱵᱷᱟᱹᱭᱟᱹᱫᱤ ᱢᱮᱱᱟᱜ ᱠᱚᱣᱟ, ᱟᱨ ᱰᱟᱹᱱ ᱵᱚᱸᱜᱟ ᱠᱚ ᱥᱮᱸᱫᱽᱨᱟ ᱠᱚᱣᱟ᱾ ᱩᱱᱠᱩ ᱢᱮᱱ ᱠᱚ, "ᱱᱩᱭ ᱫᱚ ᱵᱚᱞᱮ ᱰᱟᱹᱱ ᱠᱚ ᱡᱚᱢ ᱠᱮᱫᱮᱭᱟ, ᱱᱩᱭ ᱫᱚ ᱱᱚᱝᱠᱟ ᱢᱟᱱᱮ ᱡᱟᱦᱟᱱᱟᱜ ᱜᱮ ᱨᱚᱲ ᱛᱮ ᱵᱟᱭ ᱵᱚᱛᱚᱨᱚᱜ ᱠᱟᱱ ᱛᱟᱦᱮᱱᱟ᱾ ᱵᱩᱞ ᱦᱚᱲᱟᱜ ᱫᱚᱢ ᱵᱟᱲᱟᱭ ᱜᱮᱭᱟ, ᱡᱟᱦᱟᱱᱟᱜ ᱜᱮᱠᱚ ᱨᱚᱲᱟ ᱟᱨ ᱨᱚᱲ ᱛᱮ ᱵᱟᱭ ᱵᱚᱛᱚᱨᱚᱜ ᱠᱟᱱ ᱛᱟᱦᱮᱱᱟ᱾ ᱱᱩᱭ ᱫᱚ ᱮᱠᱫᱚᱢ ᱢᱟᱱᱮ ᱥᱟᱯᱷᱟ ᱥᱩᱛᱨᱟᱹᱭ ᱛᱟᱦᱮᱸ ᱠᱟᱱᱟ, ᱚᱠᱚᱭᱟᱜ ᱵᱟᱭ ᱡᱚᱢᱮᱫ ᱠᱟᱱ ᱛᱟᱦᱮᱱᱟ, ᱵᱟᱭ ᱡᱚᱢᱟ, ᱪᱮᱫᱟᱜ ᱮ ᱡᱚᱢᱟ? ᱩᱱᱤ ᱛᱚ ᱟᱡ ᱞᱟᱵᱷ ᱨᱮᱭᱟᱜ ᱠᱳᱱᱳ ᱤᱭᱟᱹ ᱜᱮ ᱵᱟᱹᱱᱩᱜ ᱛᱟᱭᱟ, ᱢᱟᱱᱮ ᱜᱮ ᱵᱟᱭ ᱵᱟᱲᱟᱭᱟ᱾ ᱩᱱᱤ ᱫᱚ ᱥᱤᱨᱤᱯ ᱧᱩᱭᱟᱭ ᱦᱟᱺᱰᱤ ᱟᱨᱮ ᱫᱟᱬᱟᱱᱟ, ᱟᱨ ᱦᱚᱲᱟᱜ ᱢᱤᱫ ᱵᱟᱨ ᱯᱳᱣᱟ ᱠᱚ ᱧᱩ ᱦᱚᱪᱚᱭᱮᱭᱟ ᱟᱨ ᱚᱱᱟ ᱵᱟᱠᱷᱨᱟᱭ ᱠᱟᱹᱢᱤ ᱠᱟᱛᱟ ᱠᱚᱣᱟ᱾ ᱟᱫᱚ ᱠᱚ ᱢᱮᱱᱟ, "ᱟᱹᱰᱤ ᱢᱚᱡᱽ ᱦᱚᱲᱮ ᱛᱟᱦᱮᱸ ᱠᱟᱱᱟ, ᱱᱩᱭ ᱫᱚ ᱪᱤᱠᱟᱹᱛᱮ ᱴᱟᱴᱠᱟ ᱜᱮ ᱜᱚᱡ ᱮᱱᱟ ᱨᱮ ᱵᱟᱵᱟ?" ᱱᱩᱭ ᱫᱚ ᱥᱟᱹᱨᱤ ᱜᱮ ᱩᱱᱠᱩ ᱠᱚ ᱡᱚᱢ ᱠᱟᱫᱮᱭᱟ, ᱧᱤᱫᱟᱹ ᱫᱟᱬᱟᱱ ᱠᱚ ᱡᱚᱢ ᱠᱟᱫᱮᱭᱟ, ᱰᱟᱹᱱ ᱵᱚᱸᱜᱟ ᱠᱚ ᱡᱚᱢ ᱠᱟᱫᱮᱭᱟ᱾ ᱱᱚᱜᱼᱚ ᱱᱤᱭᱟᱹ ᱟᱫᱚ ᱮᱠᱫᱚᱢ ᱞᱟᱯᱷᱲᱟ ᱨᱮᱵᱚᱱ ᱛᱟᱦᱮᱱ ᱠᱟᱱᱟ᱾ ᱟᱨ ᱛᱚ ᱡᱟᱦᱟᱸ ᱛᱤᱱᱟᱹᱜ ᱟᱵᱚᱣᱟᱜ ᱚᱞᱚᱜ ᱯᱟᱲᱦᱟᱜ ᱢᱟᱛᱚ ᱯᱟᱨᱚᱢᱮᱱ, ᱚᱱᱟ ᱥᱚᱢᱚᱭ ᱢᱟ ᱡᱟᱦᱟᱸᱭ ᱯᱟᱨᱚᱢ ᱟᱠᱟᱱ ᱛᱟᱭ, ᱩᱱᱠᱩ ᱦᱚᱲ ᱦᱚᱸ ᱵᱟᱝ ᱠᱚ ᱦᱩᱫᱤᱥᱟ ᱡᱮ ᱵᱚᱞᱮ ᱟᱵᱚ ᱢᱤᱫ ᱫᱤᱱ ᱦᱤᱞᱳᱜ ᱤᱧ, ᱜᱟᱯᱟ ᱫᱤᱱ ᱤᱧ ᱨᱮᱱ ᱜᱤᱫᱟᱹᱨ ᱯᱤᱫᱟᱹᱨ ᱞᱟᱹᱜᱤᱫ ᱯᱚᱭᱥᱟ ᱴᱟᱠᱟᱧ ᱨᱳᱡᱽᱜᱟᱨ ᱡᱚᱝᱟ, ᱡᱮ ᱥᱚᱢᱚᱭ ᱵᱟᱹᱧ ᱵᱮᱨᱵᱟᱫᱟ᱾ ᱟᱨ ᱡᱟᱦᱟᱸ ᱯᱷᱩᱴᱵᱚᱞ ᱜᱟᱛᱮᱜ ᱨᱮ ᱡᱟᱦᱟᱸ ᱥᱚᱢᱚᱭᱤᱧ ᱵᱮᱨᱵᱟᱫᱮᱫ ᱠᱟᱱᱟ, ᱚᱱᱟ ᱠᱷᱚᱱᱟᱜ ᱫᱚ ᱤᱧ ᱡᱩᱫᱤ 5 ᱫᱤᱱᱤᱧ ᱠᱟᱹᱢᱤ ᱠᱮᱭᱟ, ᱛᱚ ᱟᱞᱮᱭᱟᱜ ᱯᱚᱨᱤᱵᱟᱨ ᱞᱟᱹᱜᱤᱫ ᱛᱮ ᱯᱚᱭᱥᱟᱧ ᱠᱟᱢᱟᱣ ᱠᱮᱭᱟ ᱟᱨ ᱯᱚᱭᱥᱟᱧ ᱫᱚᱦᱚ ᱠᱮᱭᱟ, ᱟᱱᱮ ᱣᱟᱞᱟ ᱫᱤᱱ ᱞᱟᱹᱜᱤᱫ ᱤᱧ ᱢᱚᱡᱽ ᱛᱤᱧ ᱚᱲᱟᱜ ᱫᱩᱣᱟᱹᱨ ᱠᱮᱭᱟ᱾ ᱟᱨ ᱱᱤᱛᱟᱜ ᱯᱚᱨᱤᱥᱛᱷᱤᱛᱤ ᱱᱚᱝᱠᱟ ᱦᱩᱭ ᱠᱟᱱᱟ ᱟᱵᱚ ᱦᱚᱲ ᱥᱚᱢᱟᱡᱽ ᱨᱮ, ᱟᱵᱚ ᱦᱚᱲ ᱦᱚᱯᱚᱱᱟᱜ ᱜᱷᱟᱨᱚᱸᱡᱽ ᱨᱮ, ᱡᱮ ᱛᱤᱱ ᱵᱷᱳᱨ ᱟᱡ ᱜᱚ ᱵᱟᱵᱟ ᱦᱮᱱᱟᱜ ᱠᱤᱱᱟᱹ, ᱩᱱ ᱵᱷᱳᱨ ᱫᱚ ᱠᱚᱲᱟ ᱫᱚ ᱪᱮᱫ ᱦᱚᱸ ᱵᱟᱭ ᱠᱟᱹᱢᱤᱭᱟ᱾ ᱩᱱᱤ ᱫᱚ ᱢᱮᱱᱟ, ᱜᱚ ᱵᱟᱵᱟ ᱦᱮᱱᱟᱜ ᱠᱤᱱᱟᱹ ᱟᱨ ᱩᱱᱠᱤᱱ ᱜᱮ ᱵᱩᱞᱩᱝ ᱥᱩᱱᱩᱢ ᱥᱟᱨᱟ ᱠᱷᱟᱨᱪᱟ᱾ ᱱᱩᱱᱟᱹᱜ ᱦᱟᱹᱵᱤᱡ ᱠᱚᱲᱟ ᱠᱚ ᱱᱚᱝᱠᱟ ᱠᱚ ᱛᱟᱦᱮᱱᱟ ᱡᱮ ᱟᱡ ᱨᱮᱱ ᱵᱟᱹᱦᱩ ᱯᱚᱨᱡᱚᱱᱛᱮ ᱠᱤᱪᱨᱤᱡ ᱠᱷᱟᱹᱰᱩᱣᱟᱹᱜ ᱵᱩᱞᱩᱝ ᱥᱩᱱᱩᱢ ᱥᱟᱵᱚᱱ ᱵᱟᱭ ᱠᱤᱨᱤᱧ ᱟᱭᱟ᱾ ᱩᱱ ᱵᱷᱳᱨ ᱫᱚ ᱟᱡ ᱜᱚ ᱵᱟᱵᱟᱣᱟᱜ ᱤᱭᱟᱹ ᱨᱮᱜᱮ ᱛᱟᱦᱮᱱᱟ, ᱩᱱᱠᱤᱱᱟᱜ ᱵᱷᱚᱨᱥᱟ ᱨᱮᱜᱮ ᱛᱟᱦᱮᱱᱟ᱾ ᱟᱨ ᱡᱚᱠᱷᱚᱱ ᱜᱚ ᱵᱟᱵᱟ ᱠᱚ ᱫᱮᱭᱟᱭᱟ, ᱟᱫᱚ ᱩᱱ ᱫᱚ ᱩᱱᱤ ᱴᱷᱮᱱ ᱯᱨᱮᱥᱟᱨ ᱵᱟᱲᱦᱟᱜᱼᱟ᱾ ᱟᱫᱚ ᱯᱨᱮᱥᱟᱨ ᱵᱟᱲᱦᱟᱜᱼᱟ, ᱟᱫᱚ ᱢᱮᱱᱟ, ᱦᱟᱹᱴ, ᱢᱟᱱᱮ ᱮᱢᱚᱱ ᱮᱢᱚᱱ ᱵᱷᱟᱥᱟᱭ ᱨᱚᱲᱟ, ᱟᱫᱚ ᱜᱤᱫᱟᱹᱨ ᱯᱤᱫᱟᱹᱨ ᱦᱚᱸ ᱮᱠᱫᱚᱢ ᱱᱚᱝᱠᱟᱭ ᱮᱜᱮᱨ ᱠᱚᱣᱟ᱾ ᱟᱨ ᱢᱟᱱᱮ ᱟᱡᱨᱮᱱ ᱚᱲᱟᱜ ᱦᱚᱲ ᱦᱚᱸ ᱱᱚᱝᱠᱟᱭ ᱮᱜᱮᱨᱮᱭᱟ, ᱡᱮ ᱵᱚᱞᱮ ᱟᱫᱚ ᱢᱮᱱᱟ, ᱮᱠᱫᱚᱢ ᱫᱚ ᱢᱩᱰ ᱜᱮ ᱵᱟᱭ ᱠᱟᱢᱮᱫᱟ᱾ ᱟᱨ ᱠᱟᱢ ᱛᱟᱢᱟ ᱪᱮᱫᱟᱜ? ᱪᱤᱠᱟᱛᱮ ᱠᱟᱢ ᱛᱟᱢᱟ? ᱟᱢᱟᱜ ᱢᱩᱰ ᱡᱚᱠᱷᱚᱱ ᱠᱟᱢ ᱞᱟᱹᱜᱤᱫ, ᱟᱢᱟᱜ ᱡᱚᱠᱷᱚᱱ ᱟᱱᱮ ᱣᱟᱞᱟ ᱯᱤᱲᱦᱤ ᱢᱤᱫ ᱢᱚᱡᱽᱵᱩᱛ ᱞᱟᱹᱜᱤᱫ ᱛᱮ ᱢᱟ ᱟᱢᱟᱜ ᱵᱟᱢ ᱦᱩᱫᱤᱥ ᱞᱮᱫ᱾ ᱱᱚᱣᱟ ᱩᱱ ᱜᱷᱟᱹᱲᱤᱡ ᱢᱟᱛᱚ ᱡᱚᱠᱷᱚᱱ ᱟᱢ ᱜᱚ ᱵᱟᱵᱟ ᱫᱟᱲᱮ ᱠᱤᱱ ᱛᱟᱦᱮᱸ ᱠᱟᱱᱟ, ᱩᱱ ᱢᱟᱛᱚ ᱟᱢ ᱢᱟᱛᱚ ᱚᱠᱚᱭ ᱢᱮᱱ ᱡᱤᱱᱤᱥ ᱟᱹᱲᱤᱭᱟᱹ ᱥᱟᱫᱚᱢ ᱞᱮᱠᱟᱢ ᱠᱟᱥᱟᱢ ᱵᱟᱲᱟᱭ ᱠᱟᱱ ᱛᱟᱦᱮᱱᱟ᱾ ᱟᱫᱚ ᱟᱢ ᱫᱚ ᱪᱤᱠᱟ ᱠᱟᱛᱮ ᱟᱢ ᱫᱚᱢ ᱞᱟᱦᱟᱱᱛᱤ ᱥᱮ ᱛᱟᱭᱚᱢ ᱫᱤᱱ ᱟᱢᱟᱜ ᱢᱚᱡᱽᱵᱩᱛᱚᱜ ᱛᱟᱢᱟ? ᱟᱫᱚ ᱛᱟᱭᱚᱢ ᱛᱮᱫᱚ ᱯᱨᱮᱥᱟᱨ ᱵᱟᱲᱦᱟᱜ ᱜᱮᱛᱟᱢᱟ ᱛᱚ, ᱯᱨᱮᱥᱟᱨ ᱵᱟᱲᱦᱟᱜ ᱜᱮᱛᱟᱢᱟ, ᱨᱟᱹᱜᱤ ᱟᱹᱲᱤᱥ ᱵᱟᱲᱦᱟᱜ ᱛᱟᱢᱟ, ᱟᱢᱟᱜ ᱡᱚᱢ ᱧᱩ ᱞᱟᱹᱜᱤᱫ ᱵᱟᱹᱱᱩᱜ ᱛᱟᱢᱟ, ᱟᱢᱟᱜ ᱠᱤᱪᱨᱤᱡ ᱠᱷᱟᱹᱰᱩᱣᱟᱹᱜ ᱞᱟᱹᱜᱤᱫ ᱵᱟᱹᱱᱩᱜ ᱛᱟᱢᱟ, ᱚᱲᱟᱜ ᱫᱩᱣᱟᱹᱨ ᱢᱚᱡᱽ ᱛᱮ ᱵᱟᱹᱱᱩᱜ ᱛᱟᱢᱟ᱾ ᱟᱫᱚ ᱩᱱ ᱫᱚ ᱟᱫᱚ ᱡᱟ ᱩᱰᱤᱡ ᱜᱮᱢ ᱠᱟᱢᱟᱣᱟ ᱟᱨ ᱚᱱᱟ ᱦᱚᱸ ᱛᱷᱚᱲᱟ ᱢᱚᱱᱮ, ᱢᱟᱱᱮ, ᱟᱹᱲᱤᱥ ᱵᱷᱟᱸᱜᱟᱜ ᱞᱟᱹᱜᱤᱫ ᱛᱷᱚᱲᱟ ᱜᱟᱱ ᱫᱚᱢ ᱧᱩᱭᱟ᱾ ᱟᱫᱚ ᱧᱩ ᱧᱩ ᱛᱮ ᱟᱫᱟᱛ ᱵᱟᱱᱟᱜ ᱛᱟᱢᱟ, ᱟᱨᱦᱚᱸ ᱦᱚᱲᱢᱚᱢ ᱵᱟᱹᱲᱤᱡ ᱤᱫᱤᱭ ᱛᱟᱢᱟ᱾ ᱛᱚ ᱟᱵᱚᱣᱟᱜ ᱥᱚᱢᱟᱡᱽ ᱫᱚ ᱱᱚᱜᱼᱚ ᱱᱚᱝᱠᱟ ᱠᱟᱛᱮ ᱟᱵᱚ ᱛᱟᱭᱚᱢ ᱤᱫᱤᱜ ᱠᱟᱱ ᱛᱟᱵᱚᱱᱟ᱾ ᱢᱮᱞᱟ ᱨᱮᱦᱚᱸ ᱧᱮᱞ ᱵᱚᱱ ᱢᱮ, ᱮᱠᱟᱞᱛᱮ ᱢᱮᱞᱟ ᱵᱚᱱ ᱟᱭᱳᱡᱚᱱᱟ, ᱚᱱᱟᱨᱮ ᱡᱚᱛᱚ ᱦᱚᱲ, ᱚᱱᱟ ᱟᱲᱚᱥ ᱯᱟᱲᱚᱥ, ᱚᱠᱚᱭ ᱢᱮᱱᱤᱥ ᱯᱩᱨᱟᱹ ᱯᱨᱚᱠᱷᱚᱸᱰ ᱨᱮ ᱩᱱᱠᱩ ᱡᱩᱣᱟᱹᱱ ᱠᱚᱲᱟ ᱠᱚ, ᱟᱨᱮ ᱚᱸᱰᱮ ᱢᱮᱞᱟ ᱦᱩᱭᱩᱜ ᱠᱟᱱᱟ, ᱛᱚ ᱠᱚᱢᱤᱴᱤ ᱢᱮᱢᱵᱟᱨ ᱵᱟᱢ ᱛᱟᱦᱮᱱᱟ? ᱛᱟᱦᱮᱱᱟᱹᱧ, ᱮᱠᱫᱚᱢ 1000 ᱴᱟᱠᱟ, 2000 ᱴᱟᱠᱟᱢ ᱮᱢ ᱠᱮᱫᱟ, ᱟᱨ ᱜᱚᱴᱟ ᱧᱤᱫᱟᱹ ᱟᱢ ᱮᱠᱫᱚᱢ ᱟᱢᱟᱜ ᱠᱟᱹᱢᱤ ᱱᱩᱠᱥᱟᱱ ᱠᱟᱛᱮ ᱯᱩᱨᱟᱹ, ᱢᱟᱱᱮ, ᱟᱢᱟᱜ ᱠᱚᱨᱛᱚᱵᱽᱵᱚ ᱟᱢᱟᱜ ᱚᱸᱰᱮᱢ ᱱᱤᱵᱷᱟᱣ ᱠᱮᱜᱼᱟ᱾ ᱟᱨ ᱫᱚᱥᱟᱨ ᱦᱤᱞᱳᱜ ᱡᱚᱠᱷᱚᱱ ᱯᱚᱭᱥᱟ ᱨᱮᱭᱟᱜ ᱵᱟᱨᱮ ᱦᱤᱡᱩᱜᱼᱟ, ᱩᱱ ᱨᱮᱫᱚ ᱢᱮᱱᱟ, "ᱟᱨᱮ, ᱱᱩᱠᱥᱟᱱ ᱦᱩᱭᱱᱟ, ᱢᱩᱞᱮ ᱢᱩᱞ ᱜᱮ ᱦᱩᱭᱱᱟ, ᱭᱟ ᱛᱷᱚᱲᱟ ᱜᱟᱱ ᱱᱩᱠᱥᱟᱱ ᱦᱩᱭᱱᱟ, ᱰᱷᱮᱨ ᱯᱚᱭᱥᱟ ᱵᱟᱝ ᱦᱩᱭ ᱞᱮᱱᱟ, ᱦᱚᱲ ᱵᱟᱠᱚ ᱡᱟᱨᱣᱟ ᱞᱮᱱᱟ᱾" ᱟᱫᱚ ᱯᱚᱭᱥᱟ ᱢᱟ ᱟᱢ, ᱢᱟᱱᱮ, ᱮᱠᱫᱚᱢ ᱚᱠᱟ ᱡᱟᱭᱜᱟ ᱨᱮ ᱟᱢᱮᱢ ᱞᱟᱜᱟᱣᱮᱫ ᱠᱟᱱᱟ ᱯᱚᱭᱥᱟ, ᱵᱩᱡᱽ ᱢᱮ, ᱚᱸᱰᱮ ᱮᱴᱟᱜ ᱦᱚᱲᱟᱜ ᱛᱤ ᱨᱮ ᱟᱢᱮᱢ ᱪᱟᱞᱟᱣ ᱜᱤᱰᱤᱜ ᱠᱟᱱᱟ᱾ ᱟᱢ ᱟᱜᱟᱨ ᱚᱱᱟ 1000 ᱴᱟᱠᱟ ᱛᱮᱜᱮ, ᱟᱜᱟᱨ ᱟᱢ ᱴᱷᱮᱱ ᱯᱚᱭᱥᱟ ᱵᱟᱹᱱᱩᱜᱼᱟ, ᱚᱱᱟ 1000 ᱴᱟᱠᱟ ᱛᱮᱜᱮ ᱡᱩᱫᱤ ᱟᱢᱮᱢ ᱱᱚᱜᱼᱚ ᱱᱚᱝᱠᱟ ᱯᱷᱩᱴᱵᱚᱞ ᱠᱷᱮᱞ ᱡᱟᱦᱟᱸ ᱦᱩᱭᱩᱜ ᱠᱟᱱᱟ, ᱢᱮᱞᱟ ᱴᱮᱞᱟ ᱦᱩᱭᱩᱜ ᱠᱟᱱᱟ, ᱚᱱᱠᱟᱱ ᱡᱟᱭᱜᱟ ᱨᱮ ᱟᱜᱟᱨ ᱪᱟᱴᱯᱟᱹᱴᱤ ᱜᱮᱢ ᱟᱹᱠᱷᱨᱤᱧ ᱠᱮᱭᱟ ᱥᱮ, ᱛᱚ ᱚᱱᱟ 1000 ᱴᱟᱠᱟ ᱟᱢ ᱢᱤᱫ ᱧᱤᱫᱟᱹ ᱨᱮ, ᱚᱱᱠᱟᱱ ᱢᱮᱞᱟ ᱚᱠᱛᱮ ᱨᱮ ᱢᱤᱫ ᱧᱤᱫᱟᱹ ᱨᱮ ᱟᱢ ᱚᱱᱟ ᱯᱚᱭᱥᱟ ᱟᱢ ᱰᱚᱵᱚᱞ ᱠᱮᱭᱟᱢ, ᱰᱚᱵᱚᱞ ᱠᱮᱭᱟᱢ, ᱚᱱᱟ ᱟᱢᱟᱜ ᱛᱤ ᱛᱮ ᱠᱟᱢᱟᱣ ᱠᱟᱛᱮ, ᱦᱚᱲᱟᱜ ᱛᱤ ᱨᱮ ᱮᱢ ᱜᱤᱰᱤ ᱨᱮᱭᱟᱜ ᱠᱳᱭ ᱫᱚᱨᱠᱟᱨ ᱵᱟᱹᱱᱩᱜᱼᱟ᱾ ᱛᱚ ᱡᱟᱹᱥᱛᱤ ᱫᱚ ᱵᱟᱹᱧ ᱢᱮᱱᱟ, ᱡᱟᱦᱟᱸ ᱛᱤᱱᱟᱹᱜ ᱡᱩᱣᱟᱹᱱ ᱠᱚ ᱦᱮᱱᱟᱜ ᱵᱚᱱᱟ, ᱯᱷᱩᱴᱵᱚᱞ ᱠᱷᱮᱞ ᱫᱚ ᱠᱷᱮᱞᱳᱜ ᱛᱟᱵᱚᱱ ᱯᱮ, ᱠᱷᱮᱞ ᱟᱵᱚᱱ, ᱢᱮᱱᱠᱷᱟᱱ ᱥᱚᱢᱚᱭ ᱨᱮ, ᱱᱚᱜᱼᱚ ᱱᱚᱝᱠᱟ ᱱᱤᱛᱚᱜ ᱠᱟᱹᱢᱤ ᱟᱸᱜᱷᱟᱲ ᱟᱠᱟᱱ ᱥᱚᱢᱚᱭ ᱨᱮᱫᱚ ᱠᱷᱮᱞ ᱫᱚ ᱟᱞᱚᱯᱮ ᱫᱚᱦᱚᱭᱟ᱾ ᱠᱷᱮᱞ ᱛᱮ ᱵᱚᱦᱩᱛ ᱱᱩᱠᱥᱟᱱ, ᱦᱚᱲᱢᱚ ᱞᱟᱹᱜᱤᱫ ᱛᱮ ᱴᱷᱤᱠᱟᱹᱱ ᱜᱮᱭᱟ, ᱢᱮᱱᱠᱷᱟᱱ ᱟᱢᱟᱜ ᱥᱚᱢᱟᱡᱽ ᱞᱟᱹᱜᱤᱫ, ᱟᱢᱟᱜ ᱜᱷᱟᱨᱚᱸᱡᱽ ᱞᱟᱹᱜᱤᱫ ᱟᱹᱰᱤ ᱟᱭᱢᱟ ᱱᱩᱠᱥᱟᱱ ᱢᱮᱱᱟᱜᱼᱟ᱾ ᱪᱮᱫᱟᱜ ᱥᱮ ᱱᱤᱛᱚᱜ ᱟᱵᱚᱣᱟᱜ ᱠᱷᱮᱛ ᱠᱷᱟᱹᱨᱟᱹᱭ ᱨᱮᱭᱟᱜ ᱫᱤᱱ ᱠᱟᱱ ᱛᱟᱵᱚᱱᱟ, ᱟᱨ ᱱᱤᱛᱚᱜ ᱡᱩᱫᱤ ᱟᱢᱮᱢ ᱫᱟᱬᱟ ᱵᱟᱲᱟᱭᱟ, ᱮᱱᱠᱷᱟᱱ ᱟᱵᱚ ᱥᱟᱱᱛᱟᱲ ᱦᱚᱯᱚᱱ ᱦᱮᱱᱟᱜ ᱵᱚᱱᱟ ᱠᱷᱟᱹᱞᱤ ᱪᱟᱥ ᱵᱷᱚᱨᱥᱟ ᱛᱮ᱾ ᱪᱮᱫᱟᱜ ᱟᱵᱚ ᱫᱚ ᱵᱟᱝ ᱫᱚ ᱮᱲᱮ ᱨᱚᱲᱮᱢ ᱵᱟᱲᱟᱭᱟ, ᱵᱟᱝ ᱫᱚ ᱵᱤᱡᱽᱱᱮᱥ ᱮᱢ ᱵᱟᱲᱟᱭᱟ, ᱵᱟᱝ ᱫᱚ ᱢᱤᱫ ᱵᱟᱨ ᱴᱟᱠᱟ ᱮᱴᱟᱜ ᱠᱷᱚᱱ ᱦᱮᱡ ᱟᱢᱟ, ᱟᱢ ᱫᱚ ᱥᱤᱨᱤᱯ ᱪᱟᱥ ᱵᱷᱚᱨᱥᱟ᱾ ᱟᱨ ᱱᱤᱛᱚᱜ ᱡᱩᱫᱤ ᱱᱚᱣᱟ ᱪᱟᱥ ᱦᱩᱭ ᱟᱠᱟᱱ ᱦᱩᱲᱩ ᱨᱮ ᱡᱩᱫᱤ ᱟᱢᱮᱢ ᱵᱮᱨᱵᱟᱫ ᱦᱚᱪᱚᱭᱟ, ᱛᱚ ᱟᱢᱟᱜ ᱜᱮ ᱱᱩᱠᱥᱟᱱ ᱢᱮᱱᱟᱜᱼᱟ᱾ ᱛᱚ ᱡᱟᱹᱥᱛᱤ ᱵᱟᱝ ᱢᱮᱱ ᱠᱟᱛᱮ ᱵᱷᱤᱰᱤᱭᱳ ᱢᱟᱨᱟᱝᱚᱜ ᱠᱟᱱᱟ, ᱢᱟ ᱮᱱᱠᱷᱟᱱ ᱱᱤᱭᱟᱹ ᱠᱚ ᱢᱮᱱ ᱠᱟᱛᱮ ᱜᱮ ᱵᱷᱤᱰᱤᱭᱳ ᱧᱮᱞ ᱛᱟᱵᱚᱱ ᱯᱮ, ᱠᱚᱢᱮᱱᱴ ᱛᱟᱵᱚᱱ ᱯᱮ, ᱞᱟᱭᱤᱠ ᱯᱮ ᱟᱨ ᱥᱟᱵᱥᱠᱨᱟᱭᱤᱵ ᱛᱟᱵᱚᱱ ᱯᱮ᱾ ᱟᱨ ᱢᱟ ᱮᱱᱠᱷᱟᱱ ᱡᱚᱦᱟᱨ᱾